ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱟᱨᱤᱯᱚᱫᱟ ᱨᱮ ᱢᱮᱱᱟᱜ ᱟᱠᱟᱫ ᱩᱛᱛᱚᱨ ᱳᱰᱤᱥᱟ ᱡᱮᱜᱮᱛ ᱵᱤᱨᱫᱟᱹᱜᱟᱲ ᱨᱮ ᱥᱟᱱᱛᱟᱲᱤ ᱯᱟᱹᱨᱥᱤ ᱟᱨ ᱥᱟᱱᱛᱟᱲᱤ ᱥᱟᱶᱦᱮᱫ ᱪᱮᱛᱟᱱ ᱨᱮ ᱢᱤᱫ ᱛᱷᱚᱱᱚᱠ ᱜᱟᱞᱚᱪ ᱢᱮᱱᱫᱚ ᱥᱮᱢᱤᱱᱟᱨ ᱥᱟᱯᱲᱟᱣ ᱥᱟᱹᱜᱩᱱ ᱟᱠᱟᱱᱟ᱾ ᱱᱚᱣᱟ ᱛᱷᱚᱱᱚᱠ ᱜᱟᱞᱚᱪ ᱟᱠᱷᱲᱟ ᱨᱮ PG, MPhil ᱨᱤᱱ ᱥᱟᱱᱟᱢ ᱥᱟᱱᱛᱟᱲᱤ ᱪᱮᱛᱮᱫᱤᱭᱟᱹ ᱥᱮᱞᱮᱫ ᱠᱚ ᱛᱟᱦᱮᱸ ᱠᱟᱱᱟ᱾ ᱞᱟᱯᱷᱟᱝ ᱥᱮᱱ ᱞᱟᱦᱟᱜ ᱞᱟᱹᱜᱤᱫ ᱛᱮ ᱡᱚᱥ ᱦᱟᱨᱟᱵᱩᱨᱩ ᱫᱤᱥᱟᱹ ᱠᱟᱛᱮ ᱜᱮ ᱱᱚᱣᱟ ᱯᱟᱹᱨᱥᱤ ᱟᱨ ᱥᱟᱶᱦᱮᱫ ᱪᱮᱛᱟᱱ ᱨᱮ ᱪᱟᱸᱫᱚ ᱠᱮ ᱪᱟᱸᱫᱚ ᱱᱚᱝᱠᱟ ᱜᱮ ᱛᱷᱚᱱᱚᱠ ᱜᱟᱞᱚᱪ ᱟᱠᱷᱲᱟ ᱫᱚ ᱥᱟᱯᱲᱟᱣ ᱥᱟᱹᱜᱩᱱᱚᱜᱼᱟ ᱢᱮᱱᱛᱮ ᱡᱮᱜᱮᱛ ᱵᱤᱨᱫᱟᱹᱜᱟᱲ ᱥᱟᱱᱛᱟᱲᱤ ᱵᱤᱵᱷᱟᱜᱽ ᱨᱤᱱᱤᱡ ᱯᱨᱚᱯᱷᱮᱥᱚᱨ ᱢᱟᱱᱚᱛᱟᱱ ᱡᱚᱛᱤᱱᱫᱨᱚᱱᱟᱛᱷ ᱵᱮᱥᱨᱟ ᱜᱚᱢᱠᱮ ᱛᱤᱠᱤᱱ ᱴᱷᱮᱱ ᱠᱷᱚᱱ ᱵᱟᱰᱟᱭ ᱟᱠᱟᱱᱟ᱾ ᱚᱯᱚᱢᱟᱱ ᱪᱟᱵᱟ ᱠᱮᱫ ᱵᱚᱱᱟ᱾ ᱚᱠᱚᱭ ᱠᱚᱫᱚ ᱠᱚ ᱢᱮᱱ ᱮᱫᱟ, ᱱᱚᱣᱟ ᱟᱹᱛᱩ ᱠᱷᱚᱱ ᱫᱚ ᱞᱟᱜᱟᱭᱮ ᱢᱟ, ᱚᱠᱚᱭ ᱠᱚᱫᱚ ᱱᱩᱭ ᱫᱚᱭᱟ ᱰᱷᱟᱸᱵᱚᱞᱮ ᱢᱟ, ᱤᱱᱟᱹ ᱠᱷᱟᱱ ᱠᱚ ᱡᱟᱹᱨᱤᱜᱼᱟ᱾ ᱤᱱᱟᱹ ᱠᱷᱟᱱ ᱜᱮ ᱢᱟᱹᱡᱷᱤ ᱵᱟᱵᱟᱭ ᱢᱮᱱ ᱜᱚᱫ ᱠᱮᱜᱼᱟ, ᱵᱟᱯᱫᱷᱚᱱ, ᱛᱮᱦᱮᱧ ᱱᱚᱣᱟ ᱤᱭᱩᱱᱤᱵᱷᱟᱨᱥᱤᱴᱤ ᱨᱮ, ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱛᱮᱦᱮᱧ ᱛᱷᱚᱱᱚᱛ ᱜᱟᱞᱚᱪ ᱟᱠᱷᱲᱟ ᱥᱟᱯᱲᱟᱣ ᱞᱮᱱᱟ᱾ ᱱᱚᱣᱟ ᱨᱮ ᱥᱮᱞᱮᱫ ᱠᱚ ᱛᱟᱦᱮᱸ ᱠᱟᱱᱟ PG ᱨᱤᱱ ᱯᱷᱟᱥᱴ ᱤᱭᱟᱨ, ᱥᱮᱠᱮᱱᱰ ᱤᱭᱟᱨ ᱟᱨ ᱯᱨᱤ PhD ᱨᱤᱱ ᱟᱨ MPhil ᱨᱤᱱ ᱥᱟᱱᱟᱢ ᱥᱴᱩᱰᱮᱱᱴ ᱠᱚ ᱥᱮᱴᱮᱨ ᱞᱮᱱᱟ᱾ ᱟᱹᱰᱤ ᱱᱟᱯᱟᱭ, ᱚᱠᱚᱭ ᱫᱚ ᱠᱟᱹᱦᱱᱤ, ᱚᱠᱚᱭ ᱫᱚ ᱚᱱᱚᱞ, ᱚᱠᱚᱭ ᱫᱚ ᱚᱱᱚᱬᱦᱮ ᱟᱨ ᱥᱮᱨᱮᱧ, ᱥᱟᱱᱟᱢ ᱠᱚᱠᱚ ᱟᱬᱛᱤ ᱞᱮᱜᱼᱟ᱾ ᱱᱚᱣᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱡᱮ ᱜᱤᱫᱽᱨᱟᱹ ᱠᱚ ᱛᱮᱦᱮᱧ ᱨᱚᱲ ᱨᱮᱱᱟᱜ ᱫᱟᱣ ᱵᱟᱝ ᱮᱢᱟ ᱠᱚ ᱠᱷᱟᱱ, ᱮᱴᱟᱜ ᱡᱟᱭᱜᱟ ᱠᱚᱨᱮ ᱥᱮ ᱮᱴᱟᱜ ᱥᱴᱮᱡᱽ ᱨᱮ ᱥᱮ ᱟᱹᱛᱩ ᱨᱮ ᱦᱩᱭᱩᱜ ᱥᱮ ᱡᱟᱦᱟᱱ ᱫᱚᱨᱵᱟᱨ ᱨᱮ ᱦᱩᱭᱩᱜ, ᱱᱚᱛᱮ ᱯᱟᱲᱦᱟᱣ ᱢᱟᱠᱚ ᱥᱟᱹᱛ ᱜᱮ, ᱢᱮᱱᱠᱷᱟᱱ ᱨᱚᱲ ᱠᱚᱨᱮᱱᱟᱜ ᱢᱤᱫᱴᱟᱝ ᱥᱟᱦᱚᱥ ᱫᱚ ᱵᱟᱭ ᱛᱟᱦᱮᱱᱟ ᱦᱚᱲ ᱥᱟᱢᱟᱝ ᱨᱮ᱾ ᱚᱱᱟ ᱠᱚᱨᱮᱱᱟᱜ ᱫᱤᱥᱟᱹ ᱤᱫᱤ ᱠᱟᱛᱮᱱ ᱜᱮ ᱛᱮᱦᱮᱧ ᱱᱚᱣᱟ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ PG ᱠᱷᱚᱱ ᱮᱦᱚᱵ ᱠᱟᱛᱮᱱ ᱯᱨᱤ PhD ᱫᱷᱟᱹᱵᱤᱡ ᱨᱤᱱ ᱥᱟᱱᱟᱢ ᱜᱤᱫᱽᱨᱟᱹ ᱠᱚᱣᱟᱜ ᱢᱤᱫᱴᱟᱝ ᱛᱷᱚᱱᱚᱛ ᱜᱟᱞᱚᱪ ᱟᱠᱷᱲᱟ ᱥᱟᱯᱲᱟᱣ ᱞᱮᱱᱟ᱾ ᱟᱨ ᱦᱟᱯᱮᱱ ᱫᱤᱱ ᱨᱮᱦᱚᱸ ᱪᱟᱸᱫᱚ ᱠᱮ ᱪᱟᱸᱫᱚ ᱢᱚᱱᱮ ᱦᱩᱭ ᱠᱟᱱᱟ ᱱᱚᱣᱟ ᱫᱚ ᱞᱮᱛᱟᱲ ᱛᱚᱸᱜᱮ ᱤᱫᱤᱜᱼᱟ᱾ ᱱᱚᱣᱟ ᱛᱷᱚᱱᱚᱠ ᱜᱟᱞᱚᱪ ᱟᱠᱷᱲᱟ ᱨᱮ ᱥᱮᱞᱮᱫ ᱞᱮᱱ ᱥᱟᱱᱟᱢ ᱪᱮᱛᱮᱫᱤᱭᱟᱹ ᱠᱚ ᱟᱠᱚᱣᱟᱜ ᱜᱚᱱᱚᱝ ᱟᱱᱟᱜ ᱠᱩᱫᱩᱢ, ᱠᱟᱹᱦᱱᱤ, ᱚᱱᱚᱬᱦᱮ ᱥᱟᱶ ᱯᱟᱹᱨᱥᱤ ᱟᱨ ᱥᱟᱶᱦᱮᱫ ᱪᱮᱛᱟᱱ ᱨᱮ ᱟᱹᱰᱤ ᱜᱚᱱᱚᱝ ᱟᱨ ᱜᱟᱵᱮᱭᱟᱱᱟᱜ ᱛᱷᱩᱛᱤ ᱠᱚ ᱥᱟᱢᱟᱝ ᱥᱚᱫᱚᱨ ᱞᱮᱫᱼᱟ᱾ ᱫᱩᱠ ᱠᱷᱚᱱ ᱫᱚ ᱵᱟᱵᱟ ᱱᱚᱣᱟ ᱠᱟᱛᱷᱟ ᱫᱚ ᱟᱸᱡᱚᱢ ᱵᱟᱲᱟ ᱠᱮᱫᱼᱟ, ᱦᱚᱲ ᱠᱚ ᱟᱹᱰᱤ ᱟᱢᱫᱟ ᱠᱚ ᱠᱚᱨᱚᱧᱡᱤᱭᱟᱹ ᱰᱚᱜᱚᱨᱤᱭᱟᱹ ᱵᱟᱨᱤᱯᱟᱫᱟ ᱡᱮᱜᱮᱛ ᱵᱤᱨᱫᱟᱹᱜᱟᱲ ᱠᱷᱚᱱ ᱯᱤᱛᱷᱩ ᱢᱟᱨᱰᱤ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾